ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱟᱨ ᱱᱚᱣᱟ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱥᱟᱱᱛᱟᱲᱤ ᱡᱤᱠᱮ᱾ ᱛᱮᱦᱮᱧᱟᱜ ᱥᱟᱱᱛᱟᱲᱤ ᱡᱤᱠᱮ ᱨᱮᱫᱚ ᱢᱤᱥᱚᱱᱟᱨᱤ ᱱᱟᱝ ᱨᱤᱱ ᱚᱱᱚᱞᱤᱭᱟᱹ ᱠᱚᱣᱟᱜ ᱠᱩᱠᱞᱤ ᱞᱟᱹᱱᱟᱹᱭ ᱵᱚᱱ ᱧᱮᱞ ᱫᱟᱲᱮᱭᱟᱜᱼᱟ᱾ ᱟᱨ ᱱᱚᱰᱮ ᱫᱚ primary test, BA, MA, UGC NET and JRF, STET, SET ᱠᱩᱠᱞᱤ ᱠᱚ ᱦᱤᱡᱩᱜ ᱞᱮᱠᱟᱱᱟᱜ ᱱᱚᱰᱮ ᱫᱚ ᱮᱢ ᱟᱠᱟᱱᱟ᱾ ᱥᱟᱱᱟᱢ ᱠᱚ ᱟᱨᱫᱟᱥ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱱᱠᱷᱟᱱ ᱛᱮᱦᱮᱧᱟᱜ ᱠᱩᱠᱞᱤ ᱞᱟᱹᱱᱟᱹᱭ ᱨᱮ ᱪᱮᱫ ᱮᱢ ᱟᱠᱟᱱᱟ, ᱚᱱᱟ ᱵᱚᱱ ᱵᱟᱰᱟᱭ ᱫᱟᱲᱮᱭᱟᱜᱼᱟ᱾ ᱡᱟᱦᱟᱸᱭ ᱠᱚ ᱱᱚᱣᱟ ᱪᱮᱱᱮᱞ ᱯᱩᱭᱞᱩ ᱵᱚᱱ ᱧᱮᱞᱮᱜᱼᱟ, ᱩᱱᱠᱩ ᱫᱚ ᱥᱟᱱᱟᱢ ᱠᱚ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱦᱟᱸᱜ ᱟᱞᱚ ᱵᱚᱱ ᱦᱤᱲᱤᱧᱟ᱾ ᱫᱮᱞᱟ ᱛᱟᱦᱞᱮ ᱛᱮᱦᱮᱧᱟᱜ ᱥᱟᱱᱛᱟᱲᱤ ᱡᱤᱠᱮ ᱠᱩᱠᱞᱤ ᱞᱟᱹᱱᱟᱹᱭ ᱨᱮᱵᱚᱱ ᱮᱛᱚᱦᱚᱵ ᱞᱮᱜᱮ᱾ ᱛᱮᱦᱮᱧᱟᱜ ᱠᱩᱠᱞᱤ ᱵᱚᱱ ᱧᱮᱞᱟ, ᱚᱠᱟ ᱢᱤᱥᱚᱱ ᱠᱷᱚᱱ ᱨᱮᱵᱷ ᱡᱟᱨᱢᱮᱱ ᱯᱷᱤᱞᱤᱯᱥ ᱫᱚᱭ ᱦᱮᱡ ᱞᱮᱱᱟᱭ? ᱱᱚᱰᱮ ᱠᱷᱚᱱ ᱵᱚ ᱵᱟᱪᱷᱟᱣᱟ, ᱚ ᱨᱮ ᱯᱷᱨᱤ ᱵᱟᱯᱴᱤᱥᱴ ᱢᱤᱥᱚᱱᱟᱨᱤ ᱥᱳᱥᱟᱭᱴᱤ, ᱟ ᱨᱮ ᱪᱟᱨᱪ ᱢᱤᱥᱚᱱᱟᱨᱤ ᱥᱳᱥᱟᱭᱴᱤ, ᱱᱚᱨᱛᱷᱟᱨᱱ ᱤᱵᱷᱮᱱᱜᱟᱞᱤᱠᱟᱞ ᱢᱤᱥᱚᱱ, ᱩ ᱨᱮ ᱯᱷᱨᱤ ᱪᱟᱨᱪ ᱚᱯᱷ ᱥᱠᱚᱴᱞᱮᱱᱰ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱚ, ᱯᱷᱨᱤ ᱵᱟᱯᱴᱤᱥᱴ ᱢᱤᱥᱚᱱᱟᱨᱤ ᱥᱳᱥᱟᱭᱴᱤ᱾ ᱫᱚᱥᱟᱨ ᱠᱩᱠᱞᱤ ᱵᱚᱱ ᱧᱮᱞᱟ, A Vocabulary of Santal Language ᱫᱚ ᱚᱠᱚᱭ ᱥᱟᱦᱮᱵᱽ ᱚᱞ ᱟᱠᱟᱫ ᱟᱭ? ᱛᱟᱦᱞᱮ ᱱᱚᱰᱮ ᱠᱷᱚᱱ ᱵᱚ ᱵᱟᱪᱷᱟᱣᱟ, ᱚ ᱨᱮ ᱨᱮᱵᱷ ᱮᱱᱰᱨᱤᱭᱩ ᱠᱮᱢᱵᱮᱞ, ᱟ ᱨᱮ ᱞᱟᱨᱥ ᱚᱞᱥᱮᱱ ᱥᱠᱨᱩᱯᱨᱩᱰ, ᱤ ᱨᱮ ᱯᱟᱩᱞ ᱚᱞᱤᱵᱷ ᱵᱳᱰᱤᱱ, ᱩ ᱨᱮ ᱤ ᱮᱞ ᱯᱷᱚᱠᱥᱞᱮ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱩ, ᱤ ᱮᱞ ᱯᱷᱚᱠᱥᱞᱮ᱾ ᱛᱮᱥᱟᱨ ᱨᱮᱱᱟᱜ ᱠᱩᱠᱞᱤ ᱵᱚᱱ ᱧᱮᱞᱟ, ᱠᱮᱨᱟᱯ ᱥᱟᱦᱮᱵᱽ ᱢᱮᱱ ᱞᱮᱠᱷᱟᱱ ᱚᱠᱚᱭ ᱵᱚᱱ ᱵᱟᱰᱟᱭ ᱮᱭᱟ᱾ ᱛᱟᱦᱚᱞᱮ ᱱᱚᱰᱮ ᱠᱷᱚᱱ ᱵᱚᱱ ᱵᱟᱪᱷᱟᱣᱟ ᱚ ᱨᱮ ᱮᱱᱰᱨᱤᱭᱩ ᱠᱮᱢᱵᱮᱞ, ᱟ ᱨᱮ ᱞᱟᱨᱥ ᱚᱞᱥᱮᱱ ᱥᱠᱨᱮᱯᱨᱩᱰ, ᱤ ᱨᱮ ᱨᱮᱯᱷ ᱡᱟᱨᱢᱤᱭᱟᱱ ᱯᱷᱤᱞᱤᱯᱥ, ᱩ ᱨᱮ ᱯᱟᱣᱩᱞ ᱚᱞᱤᱵᱷ ᱵᱚᱰᱤᱱ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱟ, ᱞᱟᱨᱥ ᱚᱞᱥᱮᱱ ᱥᱠᱨᱮᱯᱨᱩᱰ᱾ 4 ᱨᱮᱭᱟᱜ ᱠᱩᱠᱞᱤ ᱵᱚᱱ ᱧᱮᱞᱟ, ᱠᱮᱨᱟᱯ ᱥᱟᱦᱮᱵᱽ ᱫᱚ ᱛᱤᱱᱟᱹᱜ ᱥᱟᱞᱮ ᱨᱮ ᱵᱚᱸᱜᱟ ᱛᱟᱞᱟ ᱞᱮᱱᱟᱭ? ᱱᱚᱰᱮ ᱠᱷᱚᱱ ᱵᱚ ᱵᱟᱪᱷᱟᱣᱟ ᱚ ᱨᱮ 1907 ᱥᱟᱞᱮ, ᱟ ᱨᱮ 1936 ᱥᱟᱞᱮ, ᱤ ᱨᱮ 1910 ᱥᱟᱞᱮ ᱟᱨ ᱩ ᱨᱮᱫᱚ 1938 ᱥᱟᱞᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱤ, 1910 ᱥᱟᱞᱮ᱾ 5 ᱨᱮᱱᱟᱜ ᱠᱩᱠᱞᱤ ᱵᱚ ᱧᱮᱞᱟ, ᱯᱤ ᱳ ᱵᱚᱰᱤᱱ ᱥᱟᱦᱮᱵᱽ ᱫᱚ ᱚᱠᱟ ᱫᱤᱥᱚᱢ ᱨᱤᱱᱤᱡ ᱠᱟᱱᱟᱭ? ᱱᱚᱰᱮ ᱠᱷᱚᱱ ᱵᱚ ᱵᱟᱪᱷᱟᱣᱟ ᱚ ᱨᱮ ᱱᱤᱭᱩ ᱤᱭᱚᱨᱠ, US, ᱟ ᱨᱮ ᱱᱚᱨᱣᱮ ᱯᱷᱮᱵᱟᱨᱥ, ᱤ ᱨᱮ ᱥᱠᱚᱴᱞᱟᱱᱰ, ᱩ ᱨᱮ ᱱᱚᱨᱣᱮ ᱡᱚᱵᱷᱤᱠᱥ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱩ, ᱱᱚᱨᱣᱮ ᱡᱚᱵᱷᱤᱠᱥ᱾ 6 ᱨᱮᱱᱟᱜ ᱠᱩᱠᱞᱤ ᱵᱚᱱ ᱧᱮᱞᱟ, ᱤ ᱮᱞ ᱯᱷᱚᱠᱥᱞᱮ ᱥᱟᱦᱮᱵᱽ ᱚᱠᱟ ᱢᱤᱥᱚᱱ ᱥᱟᱶ ᱡᱚᱲᱟᱣ ᱛᱟᱦᱮᱸ ᱠᱟᱱᱟᱭ? ᱱᱚᱰᱮ ᱠᱷᱚᱱ ᱵᱚ ᱵᱟᱪᱷᱟᱣᱟ ᱚ ᱨᱮ ᱯᱷᱨᱤ ᱵᱟᱯᱴᱤᱥᱴ ᱢᱤᱥᱚᱱᱟᱨᱤ ᱥᱳᱥᱟᱭᱴᱤ, ᱟ ᱨᱮ ᱪᱟᱨᱪ ᱢᱤᱥᱚᱱᱟᱨᱤ ᱥᱳᱥᱟᱭᱴᱤ, ᱤ ᱨᱮ ᱱᱚᱨᱫᱮᱱ ᱤᱵᱷᱮᱱᱜᱟᱞᱤᱠᱟᱞ ᱢᱤᱥᱚᱱ, ᱩ ᱨᱮ ᱯᱷᱨᱤ ᱪᱟᱨᱪ ᱚᱯᱷ ᱥᱳᱥᱟᱭᱴᱤ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱟ, ᱪᱟᱨᱪ ᱢᱤᱥᱚᱱᱟᱨᱤ ᱥᱳᱥᱟᱭᱴᱤ᱾ 7 ᱨᱮᱱᱟᱜ ᱠᱩᱠᱞᱤ ᱵᱚᱱ ᱧᱮᱞᱟ, An Introduction to the Santal Language ᱫᱚ ᱚᱠᱚᱭ ᱥᱟᱦᱮᱵᱽ ᱚᱞ ᱟᱠᱟᱫᱟᱭ? ᱱᱚᱰᱮ ᱠᱷᱚᱱ ᱵᱚ ᱵᱟᱪᱷᱟᱣᱟ ᱚ ᱨᱮ ᱨᱤᱵᱷᱥ ᱮᱱᱰᱨᱤᱭᱩ ᱠᱮᱢᱵᱮᱞ, ᱟ ᱨᱮ ᱞᱟᱨᱥ ᱚᱞᱥᱮᱱ ᱥᱠᱨᱩᱯᱨᱩᱰ, ᱤ ᱨᱮ ᱨᱤᱵᱷᱥ ᱡᱟᱨᱢᱤᱭᱟᱱ ᱯᱷᱤᱞᱤᱯᱥ ᱟᱨ ᱩ ᱨᱮᱫᱚ ᱤ ᱮᱞ ᱯᱷᱚᱠᱥᱞᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱨᱤᱵᱷᱥ ᱡᱟᱨᱢᱤᱭᱟᱱ ᱯᱷᱤᱞᱤᱯᱥ᱾ 8 ᱨᱮᱱᱟᱜ ᱠᱩᱠᱞᱤ ᱵᱚᱱ ᱧᱮᱞᱟ, ᱯᱩᱠᱷᱩᱨᱤᱭᱟᱹ ᱥᱮᱨᱮᱧ ᱯᱩᱛᱷᱤ ᱫᱚ ᱚᱠᱚᱭ ᱥᱟᱦᱮᱵᱽ ᱮ ᱚᱞ ᱞᱮᱫᱟ? ᱱᱚᱰᱮ ᱠᱷᱚᱱ ᱵᱚ ᱵᱟᱪᱷᱟᱣᱟ, ᱚ ᱨᱮ ᱨᱤᱵᱷᱥ ᱮᱱᱰᱨᱤᱭᱩ ᱠᱮᱢᱵᱮᱞᱥ, ᱟᱨ ᱨᱮ ᱞᱟᱨᱥ ᱚᱞᱥᱮᱱ ᱥᱠᱨᱚᱯᱨᱩᱰᱥ, ᱤ ᱨᱮ ᱨᱮᱯᱥ ᱡᱟᱨᱢᱤᱭᱟᱱ ᱯᱷᱤᱞᱤᱯᱥ ᱟᱨ ᱩ ᱨᱮᱫᱚ ᱤ ᱮᱞ ᱯᱷᱚᱠᱥᱞᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱚ, ᱨᱮᱯᱥ ᱮᱱᱰᱨᱤᱭᱩ ᱠᱮᱢᱵᱮᱞᱥ᱾ 9 ᱨᱮᱭᱟᱜ ᱠᱩᱠᱞᱤ ᱵᱚᱱ ᱧᱮᱞᱟ, ᱚᱠᱟ ᱢᱤᱥᱚᱱ ᱠᱷᱚᱱ ᱨᱤᱵᱷᱥ ᱡᱟᱨᱢᱤᱭᱟᱱ ᱯᱷᱤᱞᱤᱯᱥ ᱫᱚ ᱦᱮᱡ ᱞᱮᱱᱟᱭ? ᱛᱟᱦᱚᱞᱮ ᱱᱚᱰᱮ ᱠᱷᱚᱱ ᱵᱚ ᱵᱟᱪᱷᱟᱣᱟ, ᱚ ᱨᱮ ᱯᱷᱨᱤ ᱵᱟᱯᱴᱤᱥᱴ ᱢᱤᱥᱚᱱᱟᱨᱤ ᱥᱳᱥᱟᱭᱴᱤ, ᱟᱨ ᱨᱮ ᱪᱟᱨᱪ ᱢᱤᱥᱚᱱᱟᱨᱤ ᱥᱳᱥᱟᱭᱴᱤ, ᱤ ᱨᱮ ᱱᱚᱨᱫᱮᱱ ᱤᱵᱷᱮᱱᱜᱟᱞᱤᱠᱟᱞ ᱢᱤᱥᱚᱱ ᱟᱨ ᱩ ᱨᱮ ᱯᱷᱨᱤ ᱪᱟᱨᱪ ᱚᱯᱷ ᱥᱠᱚᱴᱞᱮᱱᱰ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱚ, ᱯᱷᱨᱤ ᱵᱟᱯᱴᱤᱥᱴ ᱢᱤᱥᱚᱱᱟᱨᱤ ᱥᱳᱥᱟᱭᱴᱤ᱾ 10 ᱨᱮᱱᱟᱜ ᱠᱩᱠᱞᱤ ᱵᱚᱱ ᱧᱮᱞᱟ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱫᱚ ᱤᱝᱞᱤᱥ ᱛᱮ ᱚᱠᱚᱭ ᱥᱟᱦᱮᱵᱽ ᱮ ᱚᱱᱩᱵᱟᱫ ᱞᱮᱫᱟ? ᱱᱚᱰᱮ ᱠᱷᱚᱱ ᱵᱚ ᱵᱟᱪᱷᱟᱣᱟ, ᱚ ᱨᱮ ᱨᱤᱵᱷᱥ ᱮᱱᱰᱨᱤᱭᱩ ᱠᱮᱢᱵᱮᱞ, ᱟᱨ ᱨᱮ ᱞᱟᱨᱥ ᱚᱞᱥᱮᱱ ᱥᱠᱨᱚᱯᱨᱩᱰ, ᱤ ᱨᱮ ᱨᱤᱵᱷᱥ ᱡᱟᱨᱢᱤᱭᱟᱱ ᱯᱷᱤᱞᱤᱯᱥ ᱟᱨ ᱩ ᱨᱮᱫᱚ ᱯᱟᱩᱞ ᱚᱞᱤᱵᱷ ᱵᱳᱰᱤᱱ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱩ, ᱯᱟᱩᱞ ᱚᱞᱤᱵᱷ ᱵᱳᱰᱤᱱ᱾ 11 ᱨᱮᱱᱟᱜ ᱠᱩᱠᱞᱤ ᱵᱚᱱ ᱧᱮᱞᱟ, ᱨᱤᱵᱷᱥ ᱡᱟᱨᱢᱤᱭᱟᱱ ᱯᱷᱤᱞᱤᱯᱥ ᱥᱟᱦᱮᱵᱟᱜ ᱡᱟᱱᱟᱢ ᱢᱟᱦᱟ ᱫᱚ ᱛᱤᱥ? ᱛᱟᱦᱚᱞᱮ ᱱᱚᱰᱮ ᱠᱷᱚᱱ ᱵᱚ ᱵᱟᱪᱷᱟᱣᱟ, 1/2/1907, ᱟᱨ ᱨᱮ 2/11/1865, ᱤ ᱨᱮ 4/2/1840 ᱟᱨ ᱩ ᱨᱮ 5/1/1812᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ 5/1/1812᱾ 12 ᱠᱩᱠᱞᱤ ᱵᱚᱱ ᱧᱮᱞᱟ, A Grammar of the Santal Language ᱫᱚ ᱚᱠᱚᱭ ᱥᱟᱦᱮᱵᱟᱜ ᱠᱟᱱᱟ? ᱚ ᱨᱮ ᱤ ᱮᱞ ᱯᱷᱚᱠᱥᱞᱮ, ᱟᱨ ᱨᱮ ᱞᱟᱨᱥ ᱚᱞᱥᱮᱱ ᱥᱠᱨᱚᱯᱨᱩᱰ, ᱤ ᱨᱮ ᱨᱤᱵᱷᱥ ᱮᱱᱰᱨᱤᱭᱩ ᱠᱮᱢᱵᱮᱞ ᱟᱨ ᱩ ᱨᱮᱫᱚ ᱯᱟᱣᱩᱞ ᱚᱞᱤᱵᱷ ᱵᱳᱰᱤᱱ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱟ ᱨᱮ ᱞᱟᱨᱥ ᱚᱞᱥᱮᱱ ᱥᱠᱨᱩᱵᱨᱳᱰ᱾ 13 ᱨᱮᱭᱟᱜ ᱠᱩᱠᱞᱤ ᱵᱚᱱ ᱧᱮᱞᱟ, ᱯᱟᱣᱩᱞ ᱚᱞᱤᱵᱷ ᱵᱳᱰᱤᱱ ᱚᱞ ᱟᱠᱟᱫ ᱟᱹᱲᱟᱹᱵᱟᱸᱫᱤ ᱥᱮ ᱰᱤᱠᱥᱱᱟᱨᱤ ᱫᱚ ᱛᱤᱥ ᱪᱷᱟᱯᱟ ᱥᱚᱫᱚᱨ ᱞᱮᱱᱟ? ᱱᱚᱰᱮ ᱠᱷᱚᱱ ᱵᱚ ᱵᱟᱪᱷᱟᱣᱟ, ᱚ ᱨᱮ 1925 ᱠᱷᱚᱱ 1927, ᱟ ᱨᱮ 1933 ᱠᱷᱚᱱ 1936, ᱤ ᱨᱮ 1873 ᱠᱷᱚᱱ 1875 ᱟᱨ ᱩ ᱨᱮ 1900 ᱠᱷᱚᱱ 1905᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ 1933 ᱠᱷᱚᱱ 1936᱾ 14 ᱨᱮᱱᱟᱜ ᱠᱩᱠᱞᱤ ᱵᱚᱱ ᱧᱮᱞᱟ, ᱤ ᱮᱞ ᱯᱷᱚᱠᱥᱮᱞᱮ ᱥᱟᱦᱮᱵᱽ ᱚᱞ ᱯᱚᱛᱚᱵ A Vocabulary of the Santal Language ᱫᱚ ᱛᱤᱥ ᱪᱷᱟᱯᱟ ᱥᱚᱫᱚᱨ ᱞᱮᱱᱟ? ᱱᱚᱰᱮ ᱠᱷᱚᱱ ᱵᱚ ᱵᱟᱪᱷᱟᱣᱟ, ᱚ ᱨᱮ 1925, ᱟ ᱨᱮ 1868, ᱤ ᱨᱮ 1873 ᱟᱨ ᱩ ᱨᱮ 1852᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱟ, 1868᱾ ᱛᱮᱦᱮᱧᱟᱜ ᱢᱩᱪᱟᱹᱫ ᱠᱩᱠᱞᱤ, ᱢᱮᱱᱫᱚ 15 ᱨᱮᱱᱟᱜ ᱠᱩᱠᱞᱤ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱚᱛᱚᱵ ᱫᱚ ᱚᱠᱚᱭ ᱥᱟᱦᱮᱵᱽ ᱮ ᱚᱞ ᱟᱠᱟᱫᱟᱭ? ᱱᱚᱰᱮ ᱠᱷᱚᱱ ᱵᱚ ᱵᱟᱪᱷᱟᱣᱟ, ᱚ ᱨᱮ ᱨᱤᱵᱷᱥ ᱮᱱᱰᱨᱤᱭᱩ ᱠᱮᱢᱵᱮᱞ, ᱟ ᱨᱮ ᱞᱟᱨᱥ ᱚᱞᱥᱮᱱ ᱥᱠᱨᱩᱵᱨᱩᱰ, ᱤ ᱨᱮ ᱨᱤᱵᱷᱥ ᱡᱟᱨᱢᱤᱭᱟᱱ ᱯᱷᱤᱞᱤᱯᱥ ᱟᱨ ᱩ ᱨᱮ ᱯᱟᱣᱩᱞ ᱚᱞᱤᱵᱷ ᱵᱳᱰᱤᱱ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱟ, ᱞᱟᱨᱥ ᱚᱞᱥᱮᱱ ᱥᱠᱨᱩᱵᱨᱩᱰ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱟᱨ ᱪᱟᱞᱟᱜ ᱪᱟᱞᱟᱜ ᱛᱮ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱢᱟ ᱛᱟᱦᱚᱞᱮ ᱫᱚᱦᱲᱟ ᱛᱮ ᱥᱟᱱᱟᱢ ᱠᱚ ᱜᱚᱰ ᱟᱨ ᱡᱚᱦᱟᱨ᱾